इरफान अंसारी को हम लोग आदिवासी समाज से चल रहे हैं, उसको यहाँ से झारखंड से पाकिस्तान उसको भगाने के लिए हम लोग काम करेंगे, आंदोलन के लिए हम लोग तैयार हैं। उसको अनिवार्य इस बार विधानसभा से यहाँ से भगा दिया जाए। ᱮᱠᱫᱚᱢ ᱥᱟᱹᱨᱤ ᱠᱟᱛᱷᱟ᱾ ᱦᱮᱸ ᱜᱟᱛᱮ ᱠᱚ, ᱮᱠᱫᱚᱢ ᱥᱟᱹᱨᱤ ᱠᱟᱛᱷᱟᱭ ᱢᱮᱱ ᱠᱟᱜᱼᱟ ᱱᱩᱭ ᱫᱟᱫᱟ ᱦᱚᱲ, ᱡᱟᱦᱟᱸ ᱯᱟᱹᱦᱤᱞ ᱠᱞᱤᱯ ᱨᱮᱭ ᱢᱮᱱ ᱠᱮᱫᱟ ᱡᱮ ᱤᱨᱯᱷᱟᱱ ᱟᱱᱥᱟᱨᱤ ᱫᱚ ᱟᱹᱰᱤ ᱢᱟᱨᱟᱝ ᱠᱩᱢᱵᱽᱲᱩ ᱪᱚᱫᱟ ᱠᱟᱱᱟᱭ, ᱟᱹᱰᱤ ᱢᱟᱨᱟᱝ ᱰᱟᱹᱠᱟᱹᱛ ᱠᱟᱱᱟᱭ, ᱟᱹᱰᱤ ᱢᱟᱨᱟᱝ, ᱢᱚᱛᱞᱚᱵ ᱪᱮᱫ ᱟᱨᱤᱧ ᱢᱮᱱᱟ, ᱚᱱᱟ ᱦᱤᱥᱟᱹᱵ ᱠᱷᱚᱡ ᱵᱟᱨᱦᱮ ᱵᱟᱹᱲᱤᱡ, ᱢᱤᱫ ᱠᱟᱛᱷᱟ ᱛᱮ ᱢᱮᱱ ᱜᱟᱱᱚᱜᱼᱟ᱾ ᱛᱚ ᱮᱱ ᱨᱮᱦᱚᱸ ᱯᱮ ᱧᱮᱞ ᱠᱟᱜ ᱜᱮᱭᱟ ᱱᱤᱭᱟᱹ ᱞᱟᱦᱟᱨᱮ ᱡᱮ ᱵᱚᱞᱮ ᱢᱤᱫᱴᱮᱡ ᱵᱷᱤᱰᱤᱭᱳ ᱠᱞᱤᱯ ᱨᱮ ᱱᱚᱝᱠᱟ ᱵᱷᱟᱭᱨᱟᱞ ᱞᱮᱱᱟ, ᱡᱮ ᱵᱚᱞᱮ ᱚᱱᱟ ᱵᱷᱤᱰᱤᱭᱳ ᱠᱞᱤᱯ ᱨᱮᱫᱚ ᱡᱮ ᱱᱚᱝᱠᱟ ᱜᱮ ᱧᱮᱞ ᱞᱮᱱᱟ ᱡᱮ ᱤᱨᱯᱷᱟᱱ ᱟᱱᱥᱟᱨᱤ ᱫᱚ ᱡᱮ ᱵᱚᱞᱮ ᱥᱤᱛᱟ ᱥᱚᱨᱮᱱ ᱨᱤᱡᱮᱠᱴᱮᱰ ᱦᱩᱣᱟ ᱢᱟᱞᱮ ᱢᱮᱛᱟᱫᱮ ᱛᱟᱦᱮᱱᱟ, ᱨᱤᱡᱮᱠᱴᱮᱰ ᱢᱟᱞᱮ ᱢᱮᱛᱟᱫᱮ ᱛᱟᱦᱮᱱᱟ, ᱴᱷᱤᱠ ᱜᱮᱭᱟ᱾ ᱛᱚ ᱚᱱᱟᱜᱤᱧ ᱢᱮᱱᱟ ᱜᱟᱛᱮ ᱠᱚ, ᱟᱯᱮ ᱯᱮ ᱵᱟᱲᱟᱭ ᱜᱮᱭᱟ ᱱᱤᱭᱟᱹ ᱥᱚᱢᱟᱡᱽ ᱨᱮ ᱡᱮ ᱵᱚᱞᱮ ᱟᱵᱚ ᱥᱟᱱᱛᱟᱞ ᱥᱚᱢᱟᱡᱽ ᱨᱮ ᱟᱵᱚ ᱡᱟᱦᱟᱸ ᱟᱭᱳ ᱦᱚᱲ ᱢᱮᱱᱟᱜ ᱠᱚ ᱛᱟᱵᱚᱱᱟ, ᱜᱚᱜᱚ ᱦᱚᱲ ᱢᱮᱱᱟᱜ ᱠᱚ ᱛᱟᱵᱚᱱᱟ, ᱛᱤᱱᱟᱹᱜ ᱚᱥᱚᱱᱢᱟᱱ ᱠᱚ ᱧᱟᱢ ᱮᱫᱟ ᱯᱟᱨᱴᱤ ᱨᱮ ᱛᱟᱦᱮᱸ ᱠᱟᱛᱮ, ᱦᱮᱸ ᱥᱮ ᱵᱟᱝ? ᱥᱮ ᱥᱚᱢᱟᱡᱽ ᱠᱚᱨᱮ ᱦᱚᱸ ᱟᱵᱚ ᱫᱤᱥᱚᱢ ᱨᱮ, ᱜᱚᱴᱟ ᱫᱤᱥᱚᱢ ᱨᱮ ᱟᱵᱚᱨᱮᱱ ᱟᱭᱳ ᱦᱚᱲ, ᱡᱟᱦᱟᱸ ᱜᱚᱜᱚ ᱦᱚᱲ ᱢᱮᱱᱟᱜ ᱠᱚᱣᱟ, ᱥᱚᱱᱢᱟᱱ ᱵᱟᱝ ᱠᱚ ᱧᱟᱢᱮᱫ ᱠᱟᱱᱟ᱾ ᱟᱨ ᱡᱟᱦᱟᱸ ᱮᱴᱟᱜ ᱪᱷᱟᱹᱛᱤᱠ ᱡᱟᱹᱛ ᱢᱮᱱᱟᱜ ᱠᱚᱣᱟ, ᱱᱟᱦᱟᱜ ᱟᱵᱚᱨᱮᱱ ᱡᱟᱦᱟᱸᱭ ᱜᱚᱜᱚ ᱦᱚᱲ ᱠᱟᱱᱟ ᱠᱚ, ᱱᱚᱝᱠᱟ ᱠᱚ ᱢᱮᱛᱟ ᱠᱚ ᱠᱟᱱᱟ᱾ विधायक इरफान अंसारी वो जात पात का यहाँ कर रहा है, उल्टा उल्टा भाषा किया है, उसको भी तो सीता सोरेन को भी बयान में गाली दिया है, गाली गलौज किया है, लेकिन इस तरह बोलना नहीं चाहिए। लेकिन हम लोग आदिवासी हैं, लेकिन हम लोग पूरा गुस्सा हो गए हैं इस तरह, मतलब कि वो तो बहुत गलती किया है। लेकिन उस बार यहाँ जामताड़ा विधानसभा से उसको किसी तरह से उसको मतलब कि गिराना है। आपका क्या नाम है सर? रंजीत मरांडी है। रंजीत जी, पूरे देश में इस बात की चर्चा है कि ये कांग्रेस के एक जो विधायक हैं, उन्होंने सीता सोरेन जी के बारे में आपत्तिजनक टिप्पणी की है और उनकी बेटी के बारे में कुछ बोला है। बड़ी दुख की बात है, आदिवासी के ऊपर में इस तरह, मान लिया, झारखंड ग्रामीण विकास मंत्री थे, विधायक भी हैं, इस तरह आदिवासी से टॉर्चरिंग करना और यहाँ झारखंड में रहकर और झारखंडी को, आदिवासियों को इस तरह टॉर्चरिंग बात विचार बोलने का बहुत बड़ा दुख लगता है हम लोग को। पूरा झारखंड राज्य, पूरा प्रदेश में, भारतवर्ष में आदिवासी इसमें बहुत नाराज है। इसको इसलिए इरफान अंसारी को हम लोग आदिवासी समाज से चल रहे हैं, उसको यहाँ से झारखंड से पाकिस्तान उसको भगाने के लिए हम लोग काम करेंगे, आंदोलन के लिए हम लोग तैयार हैं। उसको अनिवार्य इस बार विधानसभा से यहाँ से भगा दिया जाए। ᱟᱞᱚ ᱯᱮ ᱦᱩᱫᱤᱥᱚᱜᱼᱟ ᱱᱚᱣᱟ ᱫᱚ ᱡᱮ ᱵᱚᱞᱮ ᱥᱤᱛᱟ ᱥᱚᱨᱮᱱ ᱨᱤᱡᱮᱠᱴᱮᱰ ᱢᱟᱞᱮ ᱢᱮᱛᱟᱣᱫᱮ ᱠᱟᱨᱚᱱᱟᱜ ᱛᱮ ᱡᱮ ᱟᱵᱚᱨᱮᱱ ᱡᱟᱦᱟᱸ ᱜᱚᱜᱚ ᱦᱚᱲ ᱢᱮᱱᱟᱜ ᱠᱚᱣᱟ ᱩᱱᱠᱩ ᱪᱮᱛᱟᱱ ᱨᱮ ᱡᱟᱦᱟᱱᱟᱜ ᱤᱯᱷᱮᱠᱴ ᱫᱚ ᱵᱟᱝ ᱯᱟᱲᱟᱜᱼᱟ᱾ ᱱᱤᱥᱪᱚᱭ ᱯᱟᱲᱟᱜᱼᱟ, ᱱᱤᱥᱪᱚᱭ ᱯᱟᱲᱟᱜᱼᱟ᱾ ᱠᱟᱨᱚᱱ ᱪᱮᱫᱟᱜ ᱥᱮ ᱟᱯᱮ ᱢᱤᱫ ᱫᱚᱢ ᱦᱩᱫᱤᱥᱚᱜ ᱛᱟᱵᱚᱱ ᱯᱮ ᱟᱨ ᱜᱩᱱᱟᱹᱱᱚᱜ ᱛᱟᱵᱚᱱ ᱯᱮ ᱡᱮ ᱵᱚᱞᱮ ᱮᱴᱟᱜ ᱪᱷᱟᱹᱛᱤᱠ ᱡᱟᱹᱛ ᱨᱮᱱ ᱱᱚᱝᱠᱟ ᱜᱚᱜᱚ ᱦᱚᱲ ᱢᱤᱫ ᱫᱚᱢ ᱠᱷᱟᱹᱞᱤ ᱱᱚᱝᱠᱟᱱᱟᱜ ᱢᱮᱱ ᱞᱟᱜᱟᱣᱟᱭ ᱢᱮ, ᱛᱟᱨᱯᱚᱨᱮ ᱟᱢᱟᱜ ᱪᱮᱫ ᱦᱟᱞᱟᱛ ᱦᱩᱭᱩᱜ ᱠᱟᱱᱟ, ᱩᱱ ᱡᱚᱠᱷᱚᱱ ᱪᱮᱫ ᱦᱟᱞᱟᱛ ᱦᱩᱭᱩᱜ ᱛᱟᱢᱟ, ᱱᱟᱦᱟᱜ ᱟᱵᱚ ᱫᱚ ᱵᱟᱵᱚᱱ ᱵᱟᱲᱟᱭᱟ, ᱱᱟᱦᱟᱜ ᱩᱱᱠᱩ ᱠᱚᱠᱚ ᱵᱟᱲᱟᱭᱟ ᱡᱮ ᱪᱮᱫ ᱦᱟᱞᱟᱛ ᱦᱩᱭᱩᱜᱼᱟ ᱢᱮᱱᱛᱮ᱾ उतना गिरा हुआ नज़र से वो देख रहे हैं। और सबसे बड़ा बात है कि हम लोग इस संथाल परगना में हमारा ही, उन्होंने यहाँ हमारा जमीन जगह में ही वो लोग रह रहे हैं, फिर भी हम लोग का इज्जत कुछ नहीं है। और हम लोग चाह रहे हैं कि उतना हम लोग सब जाति को हम लोग ने सम्मान दिया और हम लोगों को हमेशा अपमान और हमेशा गिरा हुआ नज़र से वो देख रहे हैं। ये हम लोग के लिए बहुत दुर्भाग्य है। लेकिन इस चुनाव में सभी आदिवासी भाई बहन एकजुटता हम लोग हो चुके हैं और हम लोग जिस तरह से उनका समाज एक जगह वोट देती है, हम लोग भी इस बार ठान लिए हैं, जामताड़ा जिला एक जगह वोट देंगे भारतीय जनता। ᱦᱮᱸ ᱜᱟᱛᱮ ᱠᱚ, ᱛᱚ ᱚᱱᱟᱛᱤᱧ ᱢᱮᱱᱫᱟ, ᱱᱚᱣᱟ ᱡᱟᱦᱟᱸ ᱪᱩᱱᱟᱵ ᱢᱮᱱᱟᱜᱼᱟ, ᱪᱩᱱᱟᱵ ᱨᱮ ᱤᱧ ᱟᱥᱚᱜ ᱠᱟᱱᱟ ᱡᱟᱦᱟᱸ ᱤᱨᱯᱷᱟᱱ ᱟᱱᱥᱟᱨᱤ ᱠᱟᱱᱟ, ᱡᱟᱦᱟᱸ ᱫᱚ ᱡᱟᱢᱛᱟᱲᱟ ᱵᱤᱫᱷᱟᱱ ᱥᱚᱵᱷᱟ ᱠᱷᱚᱱ ᱮ ᱛᱤᱸᱜᱩ ᱠᱟᱱᱟ ᱵᱤᱫᱷᱟᱭᱚᱠ, ᱱᱟᱦᱟᱜ ᱡᱟᱦᱟᱸ ᱱᱤᱭᱟᱹ ᱚᱠᱛᱚ ᱨᱮᱫᱚ ᱯᱟᱣᱟᱨ ᱨᱮ ᱢᱮᱱᱟᱭᱟ᱾ ᱛᱚ ᱤᱧᱟᱹᱜ ᱠᱮᱦᱱᱟ ᱫᱚ, ᱤᱧᱟᱹᱜ ᱚᱯᱤᱱᱤᱭᱚᱱ ᱫᱚ ᱱᱚᱣᱟ ᱜᱮ ᱡᱮ ᱱᱩᱭ ᱫᱟᱫᱟ ᱦᱚᱲ ᱡᱟᱦᱟᱸ ᱞᱮᱠᱟᱭ ᱞᱟᱹᱭ ᱦᱚᱪᱚ ᱠᱮᱫᱟ ᱡᱮ ᱵᱚᱞᱮ ᱤᱨᱯᱷᱟᱱ ᱟᱱᱥᱟᱨᱤ ᱫᱚ ᱯᱟᱠᱤᱥᱛᱟᱱ ᱵᱚᱱ ᱞᱟᱜᱟᱭᱮᱭᱟ᱾ ᱦᱮᱸ ᱜᱟᱛᱮ ᱠᱚ, ᱡᱮᱱᱚ ᱚᱱᱠᱟ ᱜᱮ ᱦᱩᱭᱩᱜ ᱪᱟᱦᱮ, ᱚᱱᱠᱟ ᱜᱮ ᱦᱩᱭᱩᱜ ᱡᱮᱱᱚ, ᱤᱧᱟᱹᱜ ᱠᱟᱦᱱᱟ ᱫᱚ ᱱᱚᱣᱟ ᱠᱟᱱᱟ᱾ ᱠᱟᱨᱚᱱ ᱪᱮᱫᱟᱜ ᱥᱮ ᱱᱩᱭ ᱡᱟᱵ ᱛᱟᱠ ᱮ ᱛᱟᱦᱮᱱᱟ ᱯᱟᱣᱟᱨ ᱨᱮ, ᱛᱟᱵ ᱛᱟᱠ ᱫᱚ ᱟᱵᱚᱨᱮᱱ ᱡᱟᱦᱟᱸᱭ ᱠᱩᱲᱤ ᱜᱤᱫᱽᱨᱟᱹ ᱢᱮᱱᱟᱜ ᱠᱚᱣᱟ, ᱢᱟᱹᱭ ᱵᱤᱴᱤ ᱜᱤᱫᱽᱨᱟᱹ, ᱟᱭᱳ ᱜᱚᱜᱚ ᱠᱚ ᱢᱮᱱᱟᱜ ᱠᱚᱣᱟ, ᱥᱚᱱᱢᱟᱱ ᱫᱚ ᱵᱟᱝ ᱠᱚ ᱧᱟᱢᱟ᱾ ᱱᱟᱦᱟᱜ ᱡᱟᱦᱟᱸᱭ ᱦᱚᱲ, ᱟᱭᱳ ᱦᱚᱲ ᱩᱱᱤ ᱛᱚᱨᱚᱯ ᱦᱚᱛᱮ ᱛᱮᱠᱚ ᱨᱚᱲᱮᱫ ᱠᱟᱱᱟ, ᱠᱟᱛᱷᱟᱭᱮᱫ ᱠᱟᱱᱟ ᱠᱚ, ᱟᱯᱮ ᱵᱷᱤᱰᱤᱭᱳ ᱠᱚᱨᱮ ᱯᱮ ᱧᱮᱞ ᱞᱮᱫ ᱜᱮᱭᱟ, ᱛᱚ ᱩᱱᱠᱩ ᱫᱚ ᱮᱠᱷᱮᱱ ᱯᱟᱭᱥᱟ ᱛᱮ ᱠᱤᱨᱤᱧ ᱟᱹᱜᱩ ᱦᱚᱲ ᱠᱟᱱ ᱛᱟᱭᱟ ᱠᱚ᱾ ᱡᱟᱦᱟᱸᱭ ᱜᱚᱜᱚ ᱦᱚᱲ ᱵᱚᱱ ᱟᱸᱡᱚᱢ ᱞᱮᱫ ᱠᱚᱣᱟ ᱨᱚᱲ, ᱡᱮ ᱩᱱᱤ ᱛᱚᱨᱚᱯ ᱥᱮᱫ ᱠᱷᱚᱱ ᱨᱚᱲ ᱵᱚᱱ ᱟᱸᱡᱚᱢ ᱞᱮᱫ ᱠᱚᱣᱟ, ᱱᱩᱠᱩ ᱫᱚ ᱱᱟᱦᱟᱜ ᱮᱠᱷᱮᱱ ᱯᱟᱭᱥᱟ ᱛᱮ ᱠᱤᱨᱤᱧ ᱦᱚᱲ ᱠᱟᱱ ᱛᱟᱭᱟ ᱠᱚ᱾ ᱦᱮᱸ ᱜᱟᱛᱮ, ᱛᱚ ᱱᱚᱣᱟ ᱠᱚ ᱵᱟᱨᱮᱛᱮ ᱟᱯᱮ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ?